ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱟᱹᱲᱟᱹ ᱨᱮᱱᱟᱜ ᱜᱟᱞᱟᱝ ᱜᱟᱵᱟᱱ, ᱚᱦᱚ ᱨᱮᱱᱟᱜ ᱵᱮᱵᱷᱟᱨ ᱟᱨ ᱚᱱᱟ ᱟᱵᱚ ᱟᱹᱭᱟᱹᱛ ᱨᱮ ᱚᱠᱟ ᱞᱮᱠᱟ ᱵᱚᱱ ᱵᱮᱵᱷᱟᱨᱟ, ᱚᱱᱟ ᱤᱫᱤ ᱠᱟᱛᱮ ᱵᱚᱱ ᱪᱮᱫᱟ᱾ ᱱᱚᱣᱟ ᱦᱚᱸ ᱱᱟᱜ ᱢᱤᱫᱴᱟᱝ ᱚᱦᱚ ᱨᱮᱱᱟᱜ ᱵᱮᱵᱷᱟᱨ ᱟᱹᱲᱟᱹ ᱜᱮ ᱠᱟᱱᱟ᱾ ᱟᱨ ᱡᱟᱦᱟᱸ ᱞᱮᱠᱟ ᱧᱮᱞᱚᱜ ᱠᱟᱱᱟ ᱡᱮ ᱟᱹᱰᱤ ᱦᱚᱲ ᱜᱮ ᱚᱦᱚ ᱨᱮᱱᱟᱜ ᱵᱮᱵᱷᱟᱨ ᱵᱚ ᱟᱫᱚᱜᱼᱟ᱾ ᱟᱫᱚ ᱚᱱᱟ ᱠᱷᱟᱹᱛᱤᱨ ᱜᱮ ᱱᱟᱦᱟᱜ ᱤᱧᱟᱹᱜ ᱱᱚᱣᱟ ᱢᱤᱫᱴᱟᱝ ᱦᱩᱫᱤᱥ ᱠᱟᱱᱟ ᱡᱮ ᱨᱤᱯᱤᱴᱮᱰ ᱱᱚᱣᱟ ᱠᱚ ᱟᱯᱮ ᱠᱚ ᱥᱟᱢᱟᱝ ᱨᱮ ᱫᱚᱦᱚ ᱠᱟᱛᱮ ᱚᱦᱚ ᱨᱮᱱᱟᱜ ᱵᱮᱵᱷᱟᱨ ᱚᱠᱟ ᱞᱮᱠᱟ ᱟᱹᱲᱟᱹ ᱨᱮᱵᱚᱱ ᱵᱮᱵᱷᱟᱨᱮᱜᱼᱟ, ᱚᱱᱟ ᱟᱯᱮ ᱠᱚ ᱥᱟᱢᱟᱝ ᱨᱮ ᱨᱤᱯᱤᱴᱮᱰ ᱫᱚᱦᱚ ᱠᱟᱛᱮ ᱟᱯᱮ ᱠᱚ ᱱᱚᱣᱟ ᱠᱚᱨᱮᱱᱟᱜ ᱱᱟᱥᱮ ᱚᱠᱟ ᱞᱮᱠᱟ ᱵᱚᱱ ᱵᱮᱵᱷᱟᱨᱟ, ᱚᱱᱟ ᱵᱚᱱ ᱜᱟᱱ ᱫᱟᱲᱮᱭᱟᱜᱼᱟ ᱢᱮᱱᱛᱮ ᱤᱧᱟᱹᱜ ᱟᱸᱥ᱾ ᱚᱱᱟ ᱠᱷᱟᱹᱛᱤᱨ ᱛᱮᱜᱮ ᱱᱚᱰᱮ ᱢᱤᱫᱴᱟᱝ ᱛᱮᱦᱮᱧ ᱟᱹᱲᱟᱹ ᱵᱚᱱ ᱧᱮᱞᱟ᱾ ᱚᱱᱟ ᱢᱤᱫᱴᱟᱝ ᱛᱟᱹᱯᱩᱜ ᱜᱮᱡᱮᱨ ᱟᱲᱟᱝ ᱟᱹᱲᱟᱹ ᱟᱨ ᱚᱦᱚ ᱞᱟᱜᱟᱣ ᱠᱟᱛᱮ ᱚᱱᱟ ᱟᱹᱲᱟᱹ ᱚᱠᱟ ᱞᱮᱠᱟ ᱟᱲᱟᱝᱚᱜ ᱠᱟᱱᱟ ᱱᱚᱣᱟ ᱪᱮᱛᱟᱱ ᱨᱮ᱾ ᱟᱫᱚ ᱞᱟᱦᱟᱨᱮ ᱢᱤᱫ ᱵᱟᱨ ᱦᱚᱲ ᱵᱚᱱ ᱧᱮᱞ ᱟᱠᱟᱫ ᱜᱮᱭᱟ, ᱡᱟᱦᱟᱸ ᱫᱚ ᱱᱟᱦᱟᱜ ᱢᱤᱫᱴᱟᱝ ᱤᱭᱩᱴᱤᱭᱩᱵᱽ ᱥᱚᱨᱴᱥ ᱨᱤᱧ ᱮᱢ ᱞᱮᱫ ᱛᱟᱦᱮᱱᱚᱜ, ᱚᱱᱟ ᱟᱹᱭᱟᱹᱛ ᱟᱨ ᱚᱱᱟ ᱟᱹᱭᱟᱹᱛ ᱨᱮ ᱚᱱᱟ ᱚᱠᱟ ᱟᱹᱲᱟᱹ ᱵᱚᱱ ᱵᱮᱵᱷᱟᱨᱟ, ᱚᱠᱟ ᱟᱹᱲᱟᱹ ᱫᱚ ᱚᱸᱰᱮ ᱡᱟᱦᱟᱸ ᱞᱮᱠᱟ ᱵᱚ ᱟᱲᱟᱝ ᱦᱚᱪᱚᱭᱮᱫᱼᱟ, ᱚᱱᱟ ᱚᱱᱠᱟ ᱟᱲᱟᱝᱚᱜ ᱠᱟᱱᱟ, ᱚᱱᱟ ᱵᱚᱱ ᱧᱮᱞᱟ᱾ ᱡᱟᱦᱟᱸ ᱞᱮᱠᱟ ᱚᱱᱟ ᱟᱹᱭᱟᱹᱛ ᱫᱚ ᱱᱟᱦᱟᱜ ᱛᱟᱦᱮᱸ ᱠᱟᱱᱟ, ᱟᱞᱮᱭᱟᱜ ᱠᱷᱟᱱᱴᱟᱲ ᱥᱮ ᱜᱷᱟᱱᱴᱟᱲ ᱥᱮ ᱟᱨᱦᱚᱸ ᱚᱠᱟ ᱚᱠᱟ ᱡᱟᱭᱜᱟ ᱨᱮᱫᱚ ᱵᱚᱱ ᱢᱮᱱᱟ ᱠᱟᱱᱴᱷᱟᱲ, ᱟᱹᱰᱤ ᱞᱮᱠᱟ᱾ ᱱᱚᱣᱟ ᱦᱚᱸ ᱡᱩᱫᱤ ᱯᱮ ᱫᱟᱲᱮᱭᱟᱜ ᱛᱟᱵᱚᱱᱟ, ᱚᱠᱟ ᱡᱟᱭᱜᱟ ᱨᱮ ᱚᱠᱟ ᱞᱮᱠᱟ ᱵᱚᱱ ᱨᱚᱲᱮᱫᱼᱟ ᱱᱚᱣᱟ ᱠᱷᱟᱱᱴᱟᱲ ᱥᱮ ᱜᱷᱟᱱᱴᱟᱲ, ᱚᱱᱟ ᱟᱯᱮ ᱯᱮ ᱞᱟᱹᱭ ᱫᱟᱲᱮᱭᱟᱜ ᱛᱟᱵᱚᱱᱟ ᱠᱚᱢᱮᱱᱴ ᱠᱟᱛᱮ᱾ ᱟᱫᱚ ᱱᱚᱣᱟ ᱟᱹᱭᱟᱹᱛ ᱦᱟᱸᱜ ᱛᱟᱦᱮᱸ ᱠᱟᱱᱟ, ᱟᱞᱮᱭᱟᱜ ᱠᱷᱟᱱᱴᱟᱲ ᱥᱮ ᱜᱷᱟᱱᱴᱟᱲ ᱫᱚ ᱵᱤᱞᱤ ᱠᱟᱛᱮ ᱰᱮᱥ ᱧᱩᱨ ᱜᱤᱰᱤᱜ ᱠᱟᱱᱟ᱾ ᱟᱫᱚ ᱚᱱᱮ ᱱᱟᱦᱟᱜ ᱡᱟᱦᱟᱸ ᱠᱷᱟᱹᱞᱤ ᱡᱟᱭᱜᱟ ᱢᱮᱱᱟᱜᱼᱟ, ᱚᱸᱰᱮ ᱟᱵᱚ ᱚᱠᱟ ᱟᱹᱲᱟᱹ ᱵᱚᱱ ᱞᱟᱜᱟᱣᱟ, ᱡᱟᱦᱟᱸ ᱫᱚ ᱱᱟᱦᱟᱜ ᱵᱟᱨᱭᱟ ᱟᱹᱲᱟᱹ ᱞᱟᱛᱟᱨ ᱨᱮ ᱚᱞ ᱟᱠᱟᱱᱟ ᱚᱯᱥᱚᱱ ᱞᱮᱠᱟᱛᱮ᱾ ᱚᱱᱟ ᱦᱩᱭᱩᱜ ᱠᱟᱱᱟ, ᱮᱛᱚᱦᱚᱵ ᱨᱮᱱᱟᱜ ᱦᱩᱭᱩᱜ ᱠᱟᱱᱟ, ᱚᱱᱟ ᱫᱚ ᱱᱟᱦᱟᱜ ᱚᱦᱚᱫ ᱵᱟᱹᱱᱩᱜ ᱟᱱᱟ ᱚᱱᱟ ᱟᱹᱲᱟᱹ ᱨᱮᱫᱚ, ᱮᱱᱠᱷᱟᱱ ᱚᱦᱚᱫ ᱵᱟᱹᱱᱩᱜ ᱟᱱᱟᱜ ᱟᱹᱲᱟᱹ ᱚᱠᱟ ᱞᱮᱠᱟ ᱟᱵᱚ ᱵᱚᱱ ᱟᱲᱟᱝ ᱦᱚᱪᱚᱭᱮᱜᱼᱟ᱾ ᱟᱨ ᱞᱟᱛᱟᱨ ᱨᱮ ᱫᱚᱥᱟᱨ ᱚᱯᱥᱚᱱ ᱨᱮ ᱡᱟᱦᱟᱸ ᱟᱹᱲᱟᱹ ᱢᱮᱱᱟᱜ ᱟᱠᱟᱫᱼᱟ, ᱚᱱᱟ ᱟᱹᱲᱟᱹ ᱨᱮᱫᱚ ᱱᱟᱦᱟᱜ ᱚᱦᱚᱫ ᱢᱮᱱᱟᱜᱼᱟ, ᱚᱱᱟ ᱟᱵᱚ ᱚᱠᱟ ᱞᱮᱠᱟ ᱵᱚᱱ ᱟᱲᱟᱝ ᱦᱚᱪᱚᱭᱮᱜᱼᱟ, ᱚᱱᱟ ᱦᱚᱸᱵᱚᱱ ᱧᱮᱞᱟ᱾ ᱟᱫᱚ ᱚᱱᱟ ᱵᱟᱨᱭᱟ ᱟᱹᱲᱟᱹ ᱟᱵᱚ ᱚᱠᱟ ᱞᱮᱠᱟ ᱵᱚ ᱟᱲᱟᱝ ᱦᱚᱪᱚᱭᱮᱜᱼᱟ, ᱚᱱᱟ ᱟᱲᱟᱝᱚᱜ ᱠᱟᱱ ᱟᱹᱲᱟᱹ ᱞᱮᱠᱟᱛᱮ ᱚᱱᱟ ᱠᱷᱟᱹᱞᱤ ᱡᱟᱭᱜᱟ ᱨᱮ ᱟᱵᱚ ᱡᱟᱦᱟᱸ ᱞᱮᱠᱟ ᱵᱚ ᱨᱚᱲ ᱦᱚᱪᱚᱭᱮᱜᱼᱟ, ᱚᱱᱟ ᱴᱷᱟᱶ ᱨᱮ ᱟᱵᱚ ᱚᱠᱟ ᱟᱹᱲᱟᱹ ᱵᱚᱱ ᱞᱟᱜᱟᱣᱟ᱾ ᱡᱟᱦᱟᱸ ᱞᱮᱠᱟᱱᱟᱜ ᱡᱩᱫᱤ ᱟᱵᱚ ᱟᱹᱭᱟᱹᱛ ᱵᱚᱱ ᱧᱮᱞᱟ, ᱚᱱᱟ ᱫᱚ ᱦᱩᱭᱩᱜ ᱠᱟᱱᱟ, ᱟᱞᱮᱭᱟᱜ ᱠᱷᱟᱱᱴᱟᱲ ᱫᱚ ᱵᱤᱞᱤ ᱠᱟᱛᱮ ᱞᱟᱫ ᱵᱟᱫ ᱧᱩᱨ ᱜᱤᱰᱤᱜ ᱠᱟᱱᱟ᱾ ᱮᱱᱠᱷᱟᱱ ᱡᱟᱦᱟᱱᱟᱜ ᱱᱤᱛᱚᱜ ᱤᱧ ᱟᱲᱟᱝ ᱚᱪᱚ ᱠᱮᱜᱼᱟ ᱟᱹᱲᱟᱹ ᱞᱟᱫ ᱵᱟᱫ, ᱱᱚᱣᱟ ᱫᱚ ᱚᱠᱟ ᱟᱹᱲᱟᱹ ᱵᱚ ᱟᱲᱟᱝ ᱚᱪᱚᱭᱮᱜᱼᱟ? ᱮᱛᱚᱦᱚᱵ ᱨᱮᱱᱟᱜ ᱡᱟᱦᱟᱸ ᱫᱚ ᱱᱟᱦᱟᱜ 1 ᱱᱚᱢᱵᱚᱨ ᱨᱮ ᱢᱮᱱᱟᱜᱼᱟ, ᱚᱱᱟ ᱟᱹᱲᱟᱹ ᱵᱚᱱ ᱟᱲᱟᱝ ᱚᱪᱚᱭᱮᱜᱼᱟ, ᱥᱮ ᱫᱚᱥᱟᱨ ᱚᱯᱥᱚᱱ ᱨᱮ ᱡᱟᱦᱟᱸ ᱟᱹᱲᱟᱹ ᱢᱮᱱᱟᱜᱼᱟ, ᱚᱱᱟ ᱵᱚᱱ ᱟᱲᱟᱝ ᱚᱪᱚᱭᱮᱜᱼᱟ? ᱚᱱᱟ ᱵᱚᱱ ᱧᱮᱞᱟ ᱱᱤᱛᱚᱜ᱾ ᱡᱮᱛᱮ ᱨᱮᱦᱚᱸ ᱟᱵᱚ ᱵᱚᱱ ᱵᱟᱲᱟᱭᱟ, ᱩᱫ ᱫᱚ ᱱᱟᱦᱟᱜ ᱢᱤᱫᱴᱟᱝ ᱛᱟᱹᱯᱩᱜ ᱠᱮᱪᱮᱫ ᱟᱲᱟᱝ ᱚᱞ ᱠᱟᱱᱟ, ᱟᱨ ᱡᱟᱦᱟᱸ ᱟᱹᱲᱟᱹ ᱨᱮ ᱩᱫ ᱨᱮ ᱚᱦᱚᱫ ᱵᱟᱝ ᱛᱟᱦᱮᱱᱟ, ᱚᱱᱟ ᱟᱹᱲᱟᱹ ᱫᱚ ᱚᱸᱰᱮ ᱦᱚᱸ ᱛᱟᱹᱯᱩᱜ ᱜᱮ ᱟᱲᱟᱝᱚᱜᱼᱟ᱾ ᱚᱱᱟ ᱞᱮᱠᱟᱛᱮ ᱱᱚᱣᱟ ᱮᱛᱚᱦᱚᱵᱟᱜ ᱟᱹᱲᱟᱹ ᱡᱩᱫᱤ ᱟᱵᱚ ᱵᱚᱱ ᱧᱮᱞᱟ, ᱱᱚᱣᱟ ᱟᱹᱲᱟᱹ ᱨᱮ ᱩᱫ ᱡᱟᱦᱟᱸ ᱢᱮᱱᱟᱜᱼᱟ, ᱚᱱᱟ ᱩᱫ ᱨᱮᱫᱚ ᱚᱦᱚᱫ ᱵᱟᱹᱱᱩᱜ ᱟᱠᱟᱫᱼᱟ᱾ ᱚᱦᱚᱫ ᱵᱟᱹᱱᱩᱜ ᱟᱠᱟᱫ ᱠᱷᱟᱹᱛᱤᱨ ᱛᱮ ᱱᱚᱰᱮ ᱫᱚ ᱩᱫ ᱫᱚ ᱛᱟᱹᱯᱩᱜ ᱜᱮ ᱟᱲᱟᱝᱚᱜᱼᱟ᱾ ᱪᱮᱫ ᱞᱮᱠᱟ ᱮᱱᱠᱷᱟᱱ ᱵᱚᱱ ᱯᱟᱲᱦᱟᱣᱟ ᱱᱚᱣᱟ ᱟᱹᱲᱟᱹ? ᱱᱚᱣᱟ ᱟᱹᱲᱟᱹ ᱫᱚᱵᱚᱱ ᱯᱟᱲᱦᱟᱣᱟ ᱟᱵᱚ ᱫᱚ ᱞᱟᱫ ᱵᱟᱫ᱾ ᱟᱨ ᱞᱟᱛᱟᱨ ᱨᱮᱱᱟᱜ ᱟᱹᱲᱟᱹ ᱨᱮᱫᱚ ᱛᱟᱹᱯᱩᱜ ᱠᱮᱪᱮᱫ ᱟᱲᱟᱝ ᱚᱞ ᱩᱫ ᱨᱮ ᱚᱦᱚᱫ ᱢᱮᱱᱟᱜ ᱟᱠᱟᱫ ᱠᱷᱟᱹᱛᱤᱨ ᱛᱮ ᱚᱱᱟ ᱩᱫ ᱫᱚ ᱱᱚᱰᱮ ᱫᱚ ᱯᱟᱨᱦᱟᱲᱚᱜ ᱠᱟᱱᱟ, ᱪᱮᱫᱟᱜ ᱥᱮ ᱚᱱᱟ ᱛᱟᱹᱯᱩᱜ ᱠᱮᱪᱮᱫ ᱟᱲᱟᱝ ᱫᱚ ᱱᱟᱦᱟᱜ ᱚᱦᱚᱫ ᱛᱮᱭ ᱜᱚᱦᱚᱲ ᱛᱩᱫ ᱟᱠᱟᱫᱼᱟ, ᱡᱟᱦᱟᱸ ᱠᱷᱟᱹᱛᱤᱨ ᱛᱮ ᱚᱸᱰᱮ ᱫᱚ ᱩᱫ ᱫᱚ ᱛᱟᱹᱯᱩᱜ ᱫᱚ ᱵᱟᱹᱱᱩᱜ ᱟᱱᱟ, ᱚᱱᱟ ᱫᱚ ᱯᱟᱨᱦᱟᱲ ᱜᱮᱭ ᱟᱲᱟᱝ ᱚᱪᱚᱭᱮᱜᱼᱟ᱾ ᱚᱱᱟ ᱞᱮᱠᱟᱛᱮ ᱱᱚᱣᱟ ᱫᱚᱥᱟᱨ ᱚᱯᱥᱚᱱ ᱨᱮ ᱡᱟᱦᱟᱸ ᱟᱹᱲᱟᱹ ᱢᱮᱱᱟᱜ ᱟᱠᱟᱫᱼᱟ, ᱡᱟᱦᱟᱸ ᱟᱹᱲᱟᱹ ᱨᱮ ᱩᱫ ᱨᱮ ᱚᱦᱚᱫ ᱢᱮᱱᱟᱜᱼᱟ, ᱚᱱᱟ ᱫᱚ ᱟᱵᱚ ᱫᱚᱵᱚᱱ ᱟᱲᱟᱝ ᱚᱪᱚᱭᱟ ᱪᱮᱫ ᱞᱮᱠᱟ? ᱞᱟᱫ ᱵᱟᱫ᱾ ᱮᱛᱚᱦᱚᱵ ᱨᱮᱱᱟᱜ ᱫᱚ ᱞᱟᱫ ᱵᱟᱫ, ᱟᱨ ᱞᱟᱛᱟᱨ ᱨᱮᱱᱟᱜ ᱥᱮ ᱫᱚᱥᱟᱨᱟᱜ ᱚᱯᱥᱚᱱ ᱨᱮ ᱡᱟᱦᱟᱸ ᱚᱞ ᱟᱠᱟᱱᱟ, ᱚᱱᱟ ᱫᱚ ᱞᱟᱫ ᱵᱟᱫ᱾ ᱡᱟᱦᱟᱸᱭ ᱠᱚ ᱟᱹᱲᱟᱹ ᱨᱮ ᱚᱦᱚᱫ ᱨᱮᱱᱟᱜ ᱵᱮᱵᱷᱟᱨ ᱯᱮ ᱟᱫᱚᱜ ᱠᱟᱱ ᱛᱟᱵᱚᱱᱟ, ᱚᱦᱚᱫ ᱞᱟᱜᱟᱣ ᱞᱮᱠᱷᱟᱱ ᱚᱠᱟ ᱞᱮᱠᱟ ᱟᱲᱟᱝᱚᱜ ᱠᱟᱱᱟ, ᱵᱟᱝ ᱞᱟᱜᱟᱣ ᱞᱮᱠᱷᱟᱱ ᱚᱠᱟ ᱞᱮᱠᱟ ᱟᱲᱟᱝᱚᱜ ᱠᱟᱱᱟ, ᱱᱚᱣᱟ ᱡᱩᱫᱤ ᱯᱮ ᱟᱫᱚᱜ ᱠᱟᱱᱟ ᱟᱨ ᱚᱱᱟ ᱡᱩᱫᱤ ᱟᱯᱮ ᱪᱮᱫᱚᱜ ᱥᱟᱱᱟᱭᱮᱫ ᱯᱮᱭᱟ, ᱮᱱᱠᱷᱟᱱ ᱫᱚ ᱱᱚᱰᱮ ᱤᱧ ᱡᱟᱦᱟᱸᱧ ᱟᱲᱟᱝᱮᱜᱼᱟ, ᱚᱱᱟ ᱟᱲᱟᱝ ᱠᱚ ᱟᱯᱮ ᱱᱟᱥᱮ ᱠᱟᱹᱴᱤᱡ ᱫᱷᱮᱭᱟᱱ ᱠᱟᱛᱮ ᱟᱸᱡᱚᱢ ᱯᱮ᱾ ᱱᱤᱦᱟᱹᱛᱤ ᱜᱮ ᱚᱱᱟ ᱚᱦᱚᱫ ᱞᱟᱜᱟᱣ ᱨᱮ ᱟᱨ ᱵᱟᱝ ᱞᱟᱜᱟᱣᱟᱜ ᱟᱹᱲᱟᱹ ᱨᱮ ᱱᱤᱦᱟᱹᱛᱤ ᱜᱮ ᱟᱲᱟᱝ ᱨᱮ ᱯᱷᱚᱨᱚᱠ ᱢᱮᱱᱟᱜᱼᱟ᱾ ᱚᱠᱟ ᱞᱮᱠᱟ ᱟᱲᱟᱝᱚᱜ ᱠᱟᱱᱟ ᱟᱵᱚ ᱛᱤᱱ ᱡᱚᱦᱚᱜ ᱟᱹᱲᱟᱹ ᱨᱮ ᱚᱦᱚᱫ ᱵᱚ ᱞᱟᱜᱟᱣᱮᱜᱼᱟ ᱟᱨ ᱚᱠᱟ ᱞᱮᱠᱟ ᱟᱲᱟᱝᱚᱜ ᱠᱟᱱᱟ ᱟᱵᱚ ᱛᱤᱱ ᱡᱚᱦᱚᱜ ᱟᱹᱲᱟᱹ ᱨᱮ ᱛᱟᱹᱯᱩᱜ ᱠᱮᱪᱮᱫ ᱟᱲᱟᱝ ᱚᱞ ᱨᱮ ᱚᱦᱚᱫ ᱵᱟᱵᱚ ᱞᱟᱜᱟᱣᱮᱜᱼᱟ, ᱚᱱᱟ ᱠᱚ ᱡᱩᱫᱤ ᱟᱯᱮ ᱱᱟᱥᱮᱱᱟᱜ ᱫᱷᱮᱭᱟᱱ ᱠᱟᱛᱮ ᱯᱮ ᱧᱮᱞᱟ, ᱮᱱᱠᱷᱟᱱ ᱫᱚ ᱟᱯᱮ ᱱᱤᱦᱟᱹᱛ ᱜᱮᱯᱮ ᱴᱷᱤᱠᱟᱹ ᱧᱟᱢ ᱫᱟᱲᱮᱭᱟᱜᱼᱟ ᱡᱮ ᱚᱱᱟ ᱫᱚ ᱚᱦᱚᱫ ᱞᱟᱜᱟᱣ ᱠᱟᱛᱮ ᱚᱠᱟ ᱞᱮᱠᱟ ᱟᱲᱟᱝᱚᱜ ᱠᱟᱱᱟ ᱟᱨ ᱚᱦᱚᱫ ᱵᱟᱝ ᱞᱟᱜᱟᱣ ᱨᱮ ᱚᱠᱟ ᱞᱮᱠᱟ ᱟᱲᱟᱝᱚᱜ ᱠᱟᱱᱟ᱾ ᱡᱟᱦᱟᱸ ᱡᱟᱦᱟᱸ ᱟᱹᱲᱟᱹ ᱨᱮᱜᱮ ᱛᱟᱹᱯᱩ ᱠᱮᱪᱮᱫ ᱟᱲᱟᱝ ᱚᱞ ᱛᱟᱦᱮᱱᱟ ᱟᱨ ᱚᱱᱟ ᱛᱟᱹᱯᱩ ᱠᱮᱪᱮᱫ ᱟᱲᱟᱝ ᱚᱞ ᱨᱮ ᱡᱩᱫᱤ ᱚᱦᱚᱫ ᱵᱟᱝ ᱞᱟᱜᱟᱫᱚᱜ ᱠᱟᱱᱟ, ᱮᱱᱠᱷᱟᱱ ᱫᱚ ᱴᱷᱤᱠᱟᱹᱭ ᱢᱟᱵᱚᱱ ᱚᱸᱰᱮ ᱫᱚ ᱚᱱᱟ ᱟᱹᱲᱟᱹ ᱫᱚ ᱛᱟᱹᱯᱩᱜ ᱜᱮ ᱟᱲᱟᱝᱚᱜᱼᱟ᱾ ᱟᱨ ᱡᱟᱦᱟᱸ ᱡᱟᱦᱟᱸ ᱟᱹᱲᱟᱹ ᱨᱮ ᱛᱟᱹᱯᱩ ᱠᱮᱪᱮᱫ ᱟᱲᱟᱝ ᱚᱞ ᱨᱮ ᱚᱦᱚᱫ ᱞᱟᱜᱟᱫᱚᱜ ᱠᱟᱱᱟ, ᱚᱸᱰᱮ ᱫᱚ ᱚᱱᱟ ᱛᱟᱹᱯᱩᱜ ᱠᱮᱪᱮᱫ ᱟᱲᱟᱝ ᱚᱞ, ᱚᱱᱟ ᱨᱮᱱᱟᱜ ᱟᱲᱟᱝ ᱫᱚ ᱛᱟᱹᱯᱩᱜ ᱵᱟᱝ ᱛᱟᱦᱮᱸ ᱠᱟᱛᱮ ᱚᱱᱟ ᱫᱚ ᱯᱟᱨᱦᱟᱲ ᱜᱮ ᱟᱲᱟᱝᱚᱜ ᱠᱟᱱᱟ᱾ ᱚᱱᱟ ᱫᱚ ᱚᱦᱚᱫ ᱛᱮ ᱚᱱᱟ ᱛᱟᱹᱯᱩᱜ ᱠᱮᱪᱮᱫ ᱟᱲᱟᱝ ᱚᱞ ᱫᱚᱭ ᱯᱟᱨᱦᱟᱲ ᱚᱪᱚᱭᱟ ᱟᱨ ᱚᱸᱰᱮ ᱫᱚ ᱯᱟᱨᱦᱟᱲ ᱜᱮ ᱟᱲᱟᱝᱚᱜᱼᱟ᱾ ᱱᱤᱭᱟᱹ ᱡᱤᱱᱤᱥ ᱴᱷᱤᱠᱟᱹᱭ ᱫᱚᱦᱚᱭ ᱛᱟᱵᱚᱱ ᱯᱮ, ᱡᱟᱦᱟᱸᱭ ᱠᱚᱯᱮ ᱧᱮᱞᱮᱜᱼᱟ᱾ ᱚᱱᱟ ᱞᱮᱠᱟᱛᱮ ᱟᱵᱚ ᱱᱚᱣᱟ ᱟᱹᱭᱟᱹᱛ ᱫᱚ ᱵᱚᱱ ᱴᱷᱟᱹᱣᱠᱟᱹ ᱫᱟᱲᱮᱭᱟᱜᱼᱟ ᱡᱮ ᱡᱟᱦᱟᱸ ᱫᱚ ᱱᱟᱦᱟᱜ ᱥᱮᱠᱮᱱᱰ ᱨᱮ ᱥᱮ ᱞᱟᱛᱟᱨ ᱨᱮ ᱟᱹᱲᱟᱹ ᱢᱮᱱᱟᱜᱼᱟ, ᱚᱱᱮ ᱚᱱᱟ ᱞᱟᱜᱟᱛᱚᱜᱼᱟ᱾ ᱡᱟᱦᱟᱸᱭ ᱠᱚᱜᱮ ᱢᱤᱫ ᱵᱟᱨ ᱦᱚᱲ ᱯᱮ ᱠᱚᱢᱮᱱᱴ ᱮᱫ ᱛᱟᱵᱚᱱᱟ ᱤᱧᱟᱹᱜ ᱚᱞ ᱨᱮ, ᱩᱱᱠᱩ ᱠᱚᱫᱚ ᱵᱟᱰᱟᱭ ᱠᱟᱛᱮ ᱜᱮ ᱠᱚᱢᱮᱱᱴ ᱯᱮ᱾ ᱢᱤᱫ ᱫᱚ ᱵᱷᱩᱞ ᱦᱚᱪᱚᱱᱚᱜ, ᱢᱤᱫ ᱫᱚ ᱜᱟᱱ ᱦᱚᱪᱚᱱᱚᱜ, ᱤᱠᱷᱟᱹᱱ ᱵᱟᱰᱟᱭ ᱠᱟᱛᱮ ᱵᱷᱩᱞ ᱫᱚ ᱟᱞᱚᱯᱮ ᱠᱚᱢᱮᱱᱴ ᱛᱟᱵᱚᱱᱟ᱾ ᱪᱮᱫᱟᱜ ᱥᱮ ᱤᱧᱟᱹᱜ ᱩᱭᱦᱟᱹᱨ ᱥᱮ ᱤᱧᱟᱹᱜ ᱦᱩᱫᱤᱥ ᱫᱚ ᱱᱚᱣᱟ ᱜᱮ ᱠᱟᱱᱟ ᱡᱮ ᱟᱵᱚ ᱱᱚᱰᱮ ᱡᱟᱦᱟᱸ ᱵᱚᱱ ᱚᱞᱟ, ᱤᱧ ᱡᱟᱦᱟᱸᱧ ᱚᱞᱮᱜᱼᱟ ᱥᱮ ᱟᱯᱮ ᱡᱟᱦᱟᱸᱭ ᱠᱚᱜᱮ ᱯᱮ ᱠᱚᱢᱮᱱᱴᱟ, ᱟᱵᱚᱣᱟᱜ ᱚᱱᱟ ᱚᱞ ᱠᱚᱨᱮ ᱠᱷᱚᱱ, ᱟᱵᱚᱣᱟᱜ ᱚᱱᱟ ᱠᱚᱢᱮᱱᱴ ᱠᱚᱨᱮ ᱠᱷᱚᱱ ᱟᱨᱦᱚᱸ ᱡᱟᱦᱟᱸᱭ ᱠᱚ ᱪᱮᱫᱚᱜ ᱥᱟᱱᱟᱭᱮᱫ ᱠᱚᱣᱟ, ᱩᱱᱠᱩ ᱴᱷᱟᱹᱣᱠᱟᱹ ᱥᱟᱺᱦᱤᱡ ᱠᱚ ᱪᱮᱫ ᱫᱟᱲᱮᱭᱟᱜᱼᱟ᱾ ᱚᱱᱟ ᱠᱷᱟᱹᱛᱤᱨ ᱛᱮ ᱡᱟᱦᱟᱸᱭ ᱯᱮ ᱢᱤᱫ ᱵᱟᱨ ᱦᱚᱲ ᱯᱮ ᱠᱚᱢᱮᱱᱴ ᱮᱫ ᱛᱟᱵᱚᱱᱟ, ᱡᱟᱦᱟᱸ ᱞᱮᱠᱟ ᱯᱮ ᱵᱟᱰᱟᱭᱟ ᱚᱱᱠᱟ ᱜᱮ ᱠᱚᱢᱮᱱᱴ ᱯᱮ᱾ ᱢᱤᱫ ᱫᱚ ᱦᱩᱲᱟᱹᱜ ᱦᱚᱪᱚᱱᱚᱜ, ᱵᱷᱩᱞ ᱦᱚᱪᱚᱱᱚᱜ ᱟᱨ ᱢᱤᱫ ᱫᱚ ᱴᱷᱤᱠ ᱦᱚᱪᱚᱱᱚᱜ᱾ ᱟᱨ ᱡᱟᱦᱟᱸᱭ ᱠᱚᱯᱮ ᱠᱚᱢᱮᱱᱴ ᱛᱟᱵᱚᱱᱟ, ᱡᱩᱫᱤ ᱵᱷᱩᱞᱚᱜ ᱠᱟᱱᱟ, ᱮᱱᱠᱷᱟᱱ ᱚᱱᱟ ᱫᱚ ᱱᱟᱦᱟᱜ ᱤᱧ ᱥᱩᱫᱷᱨᱟᱹᱣ ᱠᱟᱛᱮᱧ ᱚᱞ ᱛᱟᱵᱚᱱᱟ᱾ ᱱᱚᱰᱮ ᱤᱧ ᱡᱟᱦᱟᱸ ᱜᱤᱧ ᱞᱟᱹᱭ ᱟᱵᱚ ᱠᱟᱱᱟ, ᱥᱮᱪᱮᱫ ᱨᱮᱱᱟᱜ ᱥᱟᱛᱟᱢ ᱥᱮ ᱚᱦᱚᱫ ᱠᱚᱨᱮᱱᱟᱜ ᱵᱮᱵᱷᱟᱨ, ᱴᱩᱰᱟᱹᱜ ᱪᱤᱠᱤ ᱠᱚᱨᱮᱱᱟᱜ ᱵᱮᱵᱷᱟᱨ, ᱚᱱᱟ ᱟᱯᱮ ᱤᱧ ᱪᱮᱛᱟᱱ ᱨᱮ ᱵᱷᱚᱨᱚᱥᱟ ᱫᱚᱦᱚ ᱠᱟᱛᱮ ᱯᱮ ᱪᱮᱫ ᱫᱟᱲᱮᱭᱟᱜᱼᱟ ᱡᱮ ᱤᱧ ᱡᱟᱦᱟᱸᱧ ᱞᱟᱹᱭᱮᱜᱼᱟ, ᱚᱱᱟ ᱫᱚ ᱴᱷᱤᱠ ᱜᱤᱧ ᱞᱟᱹᱭᱮᱜᱼᱟ ᱢᱮᱱᱛᱮ᱾ ᱚᱱᱟ ᱞᱮᱠᱟᱛᱮ ᱟᱯᱮ ᱚᱱᱟ ᱯᱮ ᱪᱮᱫ ᱫᱟᱲᱮᱭᱟᱜᱼᱟ ᱡᱮ ᱟᱵᱚ ᱱᱚᱣᱟ ᱠᱚ ᱱᱚᱝᱠᱟ ᱵᱚᱱ ᱪᱮᱫᱚᱜᱼᱟ ᱢᱮᱱᱛᱮ, ᱚᱠᱟ ᱫᱚ ᱴᱷᱤᱠᱟ ᱟᱨ ᱚᱠᱟ ᱫᱚ ᱵᱟᱝ ᱴᱷᱤᱠᱟ ᱢᱮᱱᱛᱮ, ᱱᱚᱣᱟ ᱟᱯᱮ ᱤᱧ ᱪᱮᱛᱟᱱ ᱨᱮ ᱵᱷᱚᱨᱚᱥᱟ ᱫᱚᱦᱚ ᱠᱟᱛᱮ ᱯᱮ ᱪᱮᱫ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱮᱱᱠᱷᱟᱱ ᱱᱚᱰᱮ ᱡᱟᱦᱟᱱᱟᱜ ᱢᱤᱫᱴᱟᱝ ᱟᱹᱭᱟᱹᱛ ᱛᱟᱦᱮᱸ ᱠᱟᱱᱟ, ᱚᱱᱟ ᱫᱚᱵᱚᱱ ᱴᱷᱟᱹᱣᱠᱟᱹᱭᱮᱱᱟ᱾ ᱟᱞᱮᱭᱟᱜ ᱠᱷᱟᱱᱴᱟᱲ ᱥᱮ ᱜᱷᱟᱱᱴᱟᱲ, ᱚᱱᱟ ᱫᱚ ᱞᱟᱫ ᱵᱟᱫ ᱵᱤᱞᱤ ᱠᱟᱛᱮ ᱞᱟᱫ ᱵᱟᱫ ᱧᱩᱨ ᱜᱤᱰᱤᱜ ᱠᱟᱱᱟ᱾ ᱞᱟᱫ ᱵᱟᱫ᱾ ᱟᱨ ᱱᱚᱣᱟ ᱪᱮᱫᱟᱜ ᱞᱟᱫ ᱵᱟᱫ ᱵᱚᱱ ᱢᱮᱱᱟ, ᱨᱚᱲ ᱡᱚᱦᱚᱜ ᱫᱚ ᱟᱵᱚ ᱱᱚᱝᱠᱟ ᱵᱚ ᱟᱲᱟᱝ ᱦᱚᱪᱚᱭᱟ ᱟᱨ ᱚᱱᱟ ᱟᱹᱲᱟᱹ ᱟᱵᱚ ᱚᱠᱟ ᱞᱮᱠᱟ ᱵᱚ ᱚᱞᱟ, ᱚᱱᱟ ᱦᱚᱸ ᱱᱟᱜ ᱱᱚᱰᱮ ᱟᱹᱰᱤ ᱴᱷᱟᱹᱣᱠᱟᱹ ᱥᱟᱺᱦᱤᱡ ᱤᱧ ᱞᱟᱹᱭᱟᱫ ᱵᱚᱱᱟ ᱡᱮ ᱚᱱᱟ ᱟᱹᱲᱟᱹ ᱟᱵᱚ ᱚᱠᱟ ᱞᱮᱠᱟ ᱵᱚ ᱚᱞᱟ ᱢᱮᱱᱛᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱟᱨᱦᱚᱸ ᱱᱚᱝᱠᱟ ᱜᱮ ᱛᱟᱭᱚᱢ ᱫᱟᱨᱟᱢ ᱠᱟᱹᱴᱤᱡ ᱠᱟᱹᱴᱤᱡ ᱵᱩᱡᱷᱟᱹᱣ ᱟᱵᱚ ᱞᱟᱹᱜᱤᱫ ᱤᱧ ᱦᱤᱡᱩᱜᱼᱟ᱾ ᱢᱟ ᱮᱱᱠᱷᱟᱱ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾